ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱰᱷᱟᱹᱣᱨᱟᱹᱜ ᱯᱟᱛᱷᱟᱢ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱰᱷᱟᱹᱣᱨᱟᱹᱜ ᱯᱟᱛᱷᱟᱢ ᱫᱚ 1990 ᱥᱟᱞ ᱨᱮ ᱨᱳᱢᱟᱱ ᱦᱚᱨᱚᱯ ᱥᱟᱱᱛᱟᱲᱤ ᱯᱟᱹᱨᱥᱤ ᱛᱮ ᱤᱝᱨᱮᱡᱽ ᱤᱥᱟᱹᱭ ᱢᱤᱥᱚᱱᱟᱨᱤ ᱠᱚᱜᱮ ᱠᱚ ᱮᱦᱚᱵ ᱞᱟᱜᱼᱟ᱾ ᱱᱚᱣᱟ ᱯᱟᱛᱷᱟᱢ ᱜᱮ ᱯᱩᱭᱞᱩ ᱥᱟᱶᱦᱮᱫ ᱯᱟᱛᱷᱟᱢ ᱛᱟᱦᱮᱸ ᱠᱟᱱᱟ᱾ ᱱᱚᱣᱟ ᱫᱚ ᱪᱟᱨᱪ ᱢᱤᱥᱚᱱᱟᱨᱤ ᱥᱳᱥᱟᱭᱴᱤ ᱦᱚᱛᱮᱛᱮ ᱪᱟᱞᱟᱜ ᱠᱟᱱ ᱢᱤᱥᱚᱱ ᱯᱩᱠᱷᱩᱨᱤᱭᱟᱹ ᱢᱤᱥᱚᱱ᱾ ᱚᱱᱟ ᱵᱤᱦᱟᱨ, ᱱᱤᱛᱚᱜ ᱡᱷᱟᱲᱠᱷᱚᱸᱰ ᱯᱚᱱᱚᱛ ᱨᱮᱱᱟᱜ ᱥᱟᱱᱛᱟᱞ ᱯᱟᱨᱜᱟᱱᱟ ᱨᱮ ᱢᱮᱱᱟᱜᱼᱟ᱾ ᱡᱚᱠᱷᱚᱱ ᱱᱚᱣᱟ ᱯᱩᱠᱷᱩᱨᱤ ᱢᱤᱥᱚᱱ ᱨᱮ 1890 ᱥᱟᱞ ᱨᱮ ᱮ ᱠᱮᱢᱵᱮᱞ ᱥᱟᱦᱮᱵᱽ ᱦᱮᱡ ᱮᱱᱟ ᱫᱷᱚᱨᱚᱢ ᱯᱟᱥᱱᱟᱣ ᱞᱟᱹᱜᱤᱫ, ᱦᱮᱡ ᱥᱟᱶ ᱥᱟᱶ ᱛᱮᱜᱮ ᱢᱤᱫ ᱪᱷᱟᱯᱟ ᱢᱮᱥᱤᱱ ᱮ ᱛᱷᱟᱯᱚᱱ ᱠᱮᱜᱼᱟ᱾ ᱱᱚᱣᱟ ᱪᱷᱟᱯᱟ ᱢᱮᱥᱤᱱ ᱛᱷᱟᱯᱚᱱ ᱥᱟᱶ ᱥᱟᱶ ᱛᱮᱜᱮ 1890 ᱥᱟᱞ ᱨᱮ ᱰᱷᱟᱹᱣᱨᱟᱹᱜ ᱧᱩᱛᱩᱢ ᱯᱟᱛᱷᱟᱢ ᱨᱳᱢᱟᱱ ᱦᱚᱨᱚᱯ ᱥᱟᱱᱛᱟᱲᱤ ᱯᱟᱹᱨᱥᱤ ᱛᱮ ᱪᱷᱟᱯᱟ ᱥᱚᱫᱚᱨ ᱮᱦᱚᱵ ᱠᱮᱜᱼᱟᱭ᱾ ᱯᱟᱛᱷᱟᱢ ᱥᱟᱥᱟᱯᱲᱟᱣᱤᱡ ᱫᱚ ᱮ ᱠᱮᱢᱵᱮᱞ ᱥᱟᱦᱮᱵᱽ ᱜᱮ ᱛᱟᱦᱮᱸ ᱠᱟᱱᱟ᱾ ᱮ ᱠᱮᱢᱵᱮᱞ ᱫᱚ ᱵᱷᱟᱨᱚᱛ ᱫᱤᱥᱚᱢ ᱦᱮᱡ ᱠᱟᱛᱮ ᱥᱟᱱᱛᱟᱲ ᱠᱚ ᱥᱟᱶ ᱧᱟᱯᱟᱢ ᱮᱱ ᱠᱷᱟᱱᱮ ᱥᱟᱱᱛᱟᱲᱤ ᱯᱟᱹᱨᱥᱤ ᱛᱮᱭ ᱢᱩᱦᱤᱛ ᱮᱱᱟ᱾ ᱚᱱᱟᱛᱮ ᱥᱟᱱᱛᱟᱲᱤ ᱯᱟᱹᱨᱥᱤ ᱪᱮᱫ ᱠᱮᱜᱼᱟ᱾ ᱟᱥᱚᱞ ᱠᱟᱹᱢᱤ ᱛᱟᱭ ᱢᱟ ᱥᱟᱱᱛᱟᱲ ᱡᱟᱹᱛ ᱨᱤᱱ ᱦᱚᱲ ᱠᱚ ᱤᱥᱟᱹᱭ ᱫᱷᱚᱨᱚᱢ ᱢᱟᱱᱟᱣ ᱵᱟᱛᱟᱣ ᱦᱚᱪᱚ ᱠᱚ᱾ ᱧᱮᱞ ᱠᱮᱜᱼᱟᱭ ᱡᱮ ᱥᱟᱱᱛᱟᱲ ᱡᱟᱹᱛ ᱵᱷᱤᱛᱤᱨ ᱨᱮ ᱟᱭᱢᱟ ᱠᱩᱫᱩᱢ ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ ᱠᱚ ᱢᱮᱱᱟᱜᱼᱟ᱾ ᱚᱱᱟ ᱠᱚᱭ ᱵᱟᱰᱟᱭ ᱧᱟᱢ ᱠᱮᱫ ᱠᱷᱟᱱ ᱟᱹᱰᱤ ᱨᱟᱹᱥᱠᱟᱹᱭ ᱟᱴᱠᱟᱨ ᱠᱮᱜᱼᱟ᱾ ᱪᱮᱫᱟᱜ ᱥᱮ ᱥᱠᱚᱴᱞᱮᱱᱰ ᱨᱮ ᱥᱮ ᱟᱨ ᱮᱴᱟᱜ ᱡᱟᱭᱜᱟ ᱨᱮᱦᱚᱸ ᱥᱟᱱᱛᱟᱲ ᱠᱟᱛᱷᱟ ᱠᱚ ᱵᱟᱭ ᱧᱟᱢ ᱞᱟᱜᱼᱟ᱾ ᱟᱨ ᱱᱚᱣᱟ ᱥᱟᱱᱛᱟᱲ ᱡᱟᱹᱛᱟᱜ ᱯᱟᱹᱨᱥᱤ ᱵᱷᱤᱛᱤᱨ ᱨᱮ ᱱᱩᱱᱟᱹᱜ ᱫᱟᱢᱟᱱ ᱫᱩᱨᱤᱵᱽ ᱢᱮᱱᱟᱜᱼᱟ ᱢᱮᱱᱛᱮ ᱦᱚᱸ ᱩᱱ ᱮᱱᱟ ᱜᱮ ᱵᱟᱰᱟᱭ ᱞᱟᱜᱼᱟ᱾ ᱚᱱᱟᱛᱮ ᱮ ᱠᱮᱢᱵᱮᱞ ᱥᱟᱦᱮᱵᱽ ᱫᱚ ᱰᱷᱟᱹᱣᱨᱟᱹᱜ ᱧᱩᱛᱩᱢ ᱯᱟᱛᱷᱟᱢ ᱪᱷᱟᱯᱟ ᱨᱮᱱᱟᱜ ᱮ ᱨᱤᱠᱟᱹ ᱠᱮᱜᱼᱟ᱾ ᱱᱚᱣᱟ ᱯᱟᱛᱷᱟᱢ ᱨᱮᱫᱚ ᱥᱮᱨᱮᱧ, ᱠᱩᱫᱩᱢ, ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ, ᱚᱱᱚᱞ, ᱚᱱᱚᱬᱦᱮ ᱛᱮ ᱜᱟᱜ ᱜᱟᱵᱟᱱ ᱠᱟᱛᱮ ᱥᱟᱯᱲᱟᱣ ᱞᱟᱜᱼᱟᱭ᱾ ᱵᱟᱰᱟᱭ ᱧᱟᱢᱟ ᱡᱮ ᱱᱚᱣᱟ ᱯᱟᱛᱷᱟᱢ ᱞᱮᱛᱟᱲ ᱜᱮ ᱪᱷᱟᱯᱟ ᱥᱚᱫᱚᱨ ᱞᱟᱹᱜᱤᱫ ᱡᱷᱟᱹᱨᱤᱭᱟᱹ ᱨᱟᱡᱟ ᱟᱨ ᱴᱩᱱᱰᱤ ᱨᱟᱡᱟ ᱦᱟᱜ ᱩᱫᱽᱜᱟᱹᱣ ᱦᱚᱸ ᱛᱟᱦᱮᱸ ᱠᱟᱱᱟ᱾ ᱱᱚᱣᱟ ᱯᱟᱛᱷᱟᱢ ᱪᱟᱞᱟᱣ ᱦᱚᱪᱚ ᱨᱮ ᱟᱨ ᱢᱤᱫ ᱢᱤᱥᱚᱱᱟᱨᱤᱭᱟᱜ ᱜᱚᱲᱚ ᱦᱚᱸ ᱛᱟᱦᱮᱱ ᱛᱟᱭᱟ᱾ ᱩᱱᱤ ᱢᱤᱥᱚᱱᱟᱨᱤ ᱫᱚ ᱮᱯᱷ ᱴᱤ ᱠᱳᱞ ᱥᱟᱦᱮᱵᱽ᱾ ᱱᱚᱣᱟ ᱰᱷᱟᱹᱨᱣᱟᱹᱜ ᱯᱟᱛᱷᱟᱢ ᱥᱟᱶ ᱟᱹᱰᱤ ᱜᱟᱹᱦᱤᱨ ᱡᱚᱯᱲᱟᱣ ᱛᱟᱦᱮᱸ ᱠᱟᱱ ᱛᱟᱭᱟ᱾ ᱠᱳᱞ ᱥᱟᱦᱮᱵᱟᱜ ᱩᱭᱦᱟᱹᱨ ᱛᱟᱦᱮᱸ ᱠᱟᱱᱟ ᱱᱚᱣᱟ ᱰᱷᱟᱹᱨᱣᱟᱹᱜ ᱯᱟᱛᱷᱟᱢ ᱟᱹᱰᱤ ᱞᱟᱹᱠᱛᱤᱭᱟᱜ ᱯᱟᱛᱷᱟᱢ ᱟᱨ ᱱᱟᱢ ᱰᱟᱠ ᱦᱩᱭᱩᱜ ᱢᱟ ᱢᱮᱱᱛᱮᱭ ᱩᱭᱦᱟᱹᱨ ᱞᱟᱜᱼᱟ᱾ ᱚᱱᱟᱛᱮ ᱠᱳᱞ ᱥᱟᱦᱮᱵᱽ ᱫᱚ ᱟᱡᱛᱮ ᱥᱮᱨᱮᱧ ᱠᱚ, ᱠᱩᱫᱩᱢ ᱠᱚ ᱚᱞ ᱠᱟᱛᱮ ᱪᱷᱟᱯᱟ ᱦᱚᱪᱚᱭ ᱛᱟᱦᱮᱱᱟᱭ, ᱡᱟᱦᱟᱸᱛᱮ ᱯᱟᱛᱷᱟᱢ ᱨᱮ ᱟᱱᱟᱴ ᱟᱞᱚ ᱦᱤᱡᱩᱜ ᱢᱟ ᱢᱮᱱᱛᱮ᱾ ᱤᱝᱨᱮᱡᱽ ᱥᱟᱦᱮᱵᱽ ᱫᱚ ᱵᱷᱟᱨᱚᱛ ᱫᱤᱥᱚᱢ ᱨᱮᱫᱚ ᱵᱟᱹᱱᱤᱡᱽ ᱵᱮᱯᱟᱨ ᱢᱮᱱᱛᱮ ᱠᱚ ᱦᱮᱡ ᱞᱮᱱᱟ᱾ ᱱᱚᱣᱟ ᱵᱷᱟᱨᱚᱛ ᱫᱤᱥᱚᱢ ᱨᱮ ᱦᱮᱡ ᱠᱟᱛᱮ ᱠᱚ ᱧᱮᱞ ᱠᱮᱜᱼᱟ ᱡᱮ ᱱᱚᱣᱟ ᱫᱤᱥᱚᱢ ᱨᱮ ᱱᱟᱱᱟ ᱨᱩᱯ ᱱᱟᱱᱟ ᱨᱚᱝ ᱟᱨ ᱢᱟᱹᱱᱢᱤ ᱠᱚ ᱧᱟᱢ ᱠᱮᱫ ᱠᱚᱣᱟ᱾ ᱟᱨᱦᱚᱸ ᱠᱚ ᱧᱟᱢ ᱠᱮᱜᱼᱟ ᱨᱚᱝ ᱛᱤᱱᱟᱹᱜ ᱠᱚ ᱧᱟᱢ ᱠᱮᱜᱼᱟ, ᱯᱟᱹᱨᱥᱤ ᱦᱚᱸ ᱩᱱᱟᱹᱜ ᱜᱮᱠᱚ ᱧᱟᱢ ᱠᱮᱜᱼᱟ᱾ ᱥᱟᱱᱛᱟᱲ ᱴᱚᱴᱷᱟ ᱨᱮ ᱡᱟᱦᱟᱸ ᱛᱤᱱᱟᱹᱜ ᱢᱤᱥᱚᱱ ᱜᱮᱠᱚ ᱛᱮᱭᱟᱨ ᱞᱮᱜᱼᱟ, ᱩᱱᱠᱩ ᱥᱟᱱᱛᱟᱲ ᱠᱚ ᱛᱟᱞᱟᱨᱮ ᱤᱥᱟᱹᱭ ᱫᱷᱚᱨᱚᱢ ᱯᱟᱥᱱᱟᱣ ᱨᱮᱱᱟᱜ ᱜᱮ ᱟᱥᱚᱞ ᱡᱚᱥ ᱫᱚ ᱛᱟᱠᱚ ᱛᱟᱦᱮᱸ ᱠᱟᱱᱟ᱾ ᱢᱮᱱᱠᱷᱟᱱ ᱥᱟᱱᱛᱟᱲ ᱡᱟᱹᱛ ᱛᱟᱞᱟᱨᱮ ᱪᱮᱫ ᱞᱮᱠᱟ ᱛᱮᱠᱚ ᱪᱟᱠᱟᱜᱼᱟ, ᱚᱱᱟ ᱨᱮᱱᱟᱜ ᱦᱚᱨ ᱠᱚ ᱛᱚᱞᱟᱥᱮᱫ ᱛᱟᱦᱮᱸᱫ᱾ ᱩᱭᱦᱟᱹᱨ ᱧᱟᱢ ᱞᱮᱜᱼᱟ ᱠᱚ ᱥᱤᱠᱷᱱᱟᱹᱛ ᱨᱮᱱᱟᱜ ᱠᱟᱹᱢᱤᱦᱚᱨᱟ ᱟᱨ ᱥᱟᱱᱛᱟᱲ ᱠᱚᱣᱟᱜ ᱞᱟᱹᱭᱼᱞᱟᱠᱪᱟᱨ ᱨᱮᱱᱟᱜ ᱠᱟᱛᱷᱟ᱾ ᱥᱟᱱᱛᱟᱲ ᱡᱟᱹᱛ ᱛᱟᱞᱟᱨᱮ ᱥᱮᱴᱮᱨᱚᱜ ᱨᱮᱱᱟᱜ ᱢᱟᱨᱟᱝ ᱰᱟᱦᱟᱨ ᱫᱚ ᱱᱚᱣᱟ ᱯᱟᱛᱷᱟᱢ ᱜᱮ ᱠᱟᱱᱟ᱾ ᱟᱵᱚ ᱵᱚ ᱵᱟᱰᱟᱭᱟ, ᱯᱟᱛᱷᱟᱢ ᱫᱚ ᱚᱱᱛᱚᱨ ᱵᱷᱤᱛᱤᱨ ᱨᱮ ᱩᱴᱯᱩᱴᱟᱹᱜ ᱠᱟᱱ ᱠᱟᱛᱷᱟ ᱠᱚ ᱚᱞ ᱥᱚᱫᱚᱨ ᱫᱚ ᱟᱹᱰᱤ ᱟᱞᱜᱟ ᱜᱮᱭᱟ᱾ ᱟᱨ ᱚᱱᱟ ᱯᱟᱛᱷᱟᱢ ᱦᱚᱲ ᱦᱚᱯᱚᱱ ᱠᱚ ᱮᱠᱞᱟ ᱮᱠᱞᱟ ᱯᱟᱲᱦᱟᱣ ᱠᱟᱛᱮ ᱟᱠᱚᱣᱟᱜ ᱢᱚᱜᱚᱡᱽ ᱠᱚ ᱦᱤᱨᱦᱟᱲ ᱯᱷᱟᱨᱪᱟᱭᱮᱫ ᱛᱟᱠᱚ ᱛᱟᱦᱮᱸᱫ᱾ ᱚᱱᱟᱛᱮ ᱯᱟᱛᱷᱟᱢ ᱨᱮ ᱟᱹᱰᱤ ᱢᱤᱥᱚᱱᱟᱨᱤ ᱥᱟᱱᱛᱟᱲ ᱠᱚ ᱚᱞᱚᱜ ᱯᱟᱲᱦᱟᱣ ᱪᱮᱫᱚᱜᱚᱜ, ᱥᱮᱨᱮᱧ ᱚᱞ ᱠᱚ ᱮᱦᱚᱵ ᱠᱮᱜᱼᱟ᱾ ᱤᱥᱟᱹᱭ ᱫᱷᱚᱨᱚᱢ ᱥᱮᱫ ᱞᱟᱣᱮᱨ ᱦᱚᱪᱚ ᱠᱚ ᱞᱟᱹᱜᱤᱫ ᱠᱩᱫᱩᱢ, ᱠᱟᱹᱦᱱᱤ, ᱵᱟᱣᱞᱤ ᱠᱚ ᱞᱮᱛᱟᱲ ᱜᱮ ᱪᱷᱟᱯᱟ ᱥᱚᱫᱚᱨ ᱮᱦᱚᱵ ᱞᱮᱱᱟ᱾ ᱱᱚᱝᱠᱟ ᱱᱚᱣᱟ ᱯᱟᱛᱷᱟᱢ ᱨᱮ ᱪᱷᱟᱯᱟ ᱥᱚᱫᱚᱨ ᱛᱮ ᱱᱚᱣᱟ ᱯᱟᱛᱷᱟᱢ ᱨᱮᱱᱟᱜ ᱢᱚᱦᱚᱛ ᱫᱚ ᱟᱹᱰᱤ ᱵᱟᱹᱲᱛᱤᱭᱮᱱᱟ᱾ ᱚᱱᱟᱛᱮ ᱢᱤᱥᱚᱱ ᱥᱟᱶ ᱡᱚᱯᱲᱟᱣ ᱠᱚᱫᱚ ᱞᱮᱛᱟᱲ ᱜᱮ ᱥᱮᱨᱮᱧ, ᱠᱩᱫᱩᱢ, ᱠᱟᱹᱦᱱᱤ, ᱵᱟᱹᱣᱞᱤ, ᱚᱱᱚᱬᱦᱮ ᱟᱨ ᱡᱤᱥᱩᱣᱟᱜ ᱡᱤᱭᱚᱱ ᱠᱟᱛᱷᱟ ᱠᱚ ᱪᱷᱟᱯᱟ ᱥᱚᱫᱚᱨᱮᱫ ᱛᱟᱦᱮᱸᱫ᱾ ᱱᱚᱣᱟ ᱪᱟᱸᱫᱚᱠᱤᱭᱟᱹ ᱯᱟᱛᱷᱟᱢ ᱦᱩᱭᱟᱜ ᱛᱮ ᱟᱭᱢᱟ ᱥᱟᱱᱛᱟᱲ ᱚᱱᱚᱞᱤᱭᱟᱹ ᱦᱚᱸᱠᱚ ᱥᱤᱨᱡᱚᱱ ᱟᱠᱟᱱᱟ᱾ ᱱᱚᱝᱠᱟ ᱞᱮᱛᱟᱲ ᱜᱮ ᱰᱷᱟᱹᱣᱨᱟᱹᱜ ᱯᱟᱛᱷᱟᱢ ᱫᱚ ᱨᱟᱡᱟ ᱟᱨ ᱢᱤᱥᱚᱱᱟᱨᱤ ᱦᱟᱜ ᱜᱚᱲᱚ ᱛᱮ ᱥᱟᱱᱛᱟᱲᱤ ᱥᱟᱶᱦᱮᱫ ᱪᱟᱨᱪᱟᱭ ᱨᱮ ᱟᱹᱰᱤ ᱟᱹᱰᱤ ᱜᱚᱲᱚ ᱠᱚ ᱧᱟᱢ ᱞᱟᱜᱼᱟ᱾ ᱱᱚᱣᱟ ᱯᱟᱛᱷᱟᱢ ᱫᱚ 1919 ᱥᱟᱞᱮ ᱫᱷᱟᱹᱵᱤᱡ ᱞᱮᱛᱟᱲ ᱜᱮ ᱪᱷᱟᱯᱟ ᱥᱚᱫᱚᱨ ᱞᱮᱱᱟ᱾ 1919 ᱥᱟᱞ ᱨᱮᱜᱮ ᱠᱮᱢᱵᱮᱞ ᱥᱟᱦᱮᱵᱟᱜ ᱜᱚᱡ ᱜᱩᱨ ᱦᱩᱭᱮᱱ ᱛᱟᱭᱚᱢ ᱫᱚ ᱱᱚᱣᱟ ᱯᱟᱛᱷᱟᱢ ᱫᱚ ᱦᱟᱹᱯᱤᱫ ᱮᱱᱟ᱾ ᱥᱟᱱᱛᱟᱲ ᱡᱟᱹᱛᱤ ᱨᱮ ᱱᱚᱣᱟ ᱯᱟᱛᱷᱟᱢ ᱫᱚ ᱟᱹᱰᱤ ᱜᱟᱹᱦᱤᱨ ᱚᱨᱥᱚᱝ ᱯᱟᱲᱟᱣ ᱞᱮᱱᱟ᱾ ᱡᱟᱦᱟᱸ ᱠᱩᱫᱩᱢ, ᱠᱟᱹᱦᱱᱤ, ᱥᱮᱨᱮᱧ, ᱵᱟᱹᱣᱞᱤ, ᱟᱹᱨᱤᱪᱟᱹᱞᱤ ᱠᱚ ᱦᱤᱲᱤᱧᱚᱜ ᱠᱟᱱ ᱛᱟᱦᱮᱸ ᱠᱟᱱᱟ, ᱚᱱᱟ ᱠᱚ ᱧᱟᱢ ᱥᱟᱢᱴᱟᱣ ᱠᱟᱛᱮ ᱚᱞ ᱛᱚᱞ ᱨᱮᱱᱟᱜ ᱮ ᱠᱟᱹᱢᱤ ᱞᱟᱜᱼᱟ᱾ ᱢᱤᱫᱴᱟᱝ ᱫᱟᱨᱮ ᱱᱟᱹᱲᱤ ᱡᱮᱢᱚᱱ ᱡᱚᱜᱟᱣ ᱦᱚᱲ ᱵᱟᱝᱠᱷᱟᱱ ᱚᱱᱟ ᱫᱟᱨᱮ ᱱᱟᱹᱲᱤ ᱪᱤᱠᱟᱹ ᱦᱟᱨᱟᱜᱼᱟ? ᱫᱟᱜ ᱚᱠᱚᱭᱮ ᱫᱩᱞᱟᱜᱼᱟ? ᱱᱚᱝᱠᱟ ᱚᱵᱷᱟᱵ ᱛᱮ ᱰᱷᱟᱹᱨᱣᱟᱹᱜ ᱯᱟᱛᱷᱟᱢ ᱨᱮᱱᱟᱜ ᱦᱟᱹᱨᱭᱟᱹᱲ ᱥᱟᱠᱟᱢ ᱠᱚᱫᱚ ᱜᱚᱥᱚ ᱧᱩᱨ ᱮᱱᱟ, ᱰᱷᱟᱹᱨᱣᱟᱹᱜ ᱦᱚᱸ ᱜᱚᱥᱚᱭᱮᱱᱟ᱾ ᱛᱮᱦᱮᱧ ᱥᱟᱱᱛᱟᱲᱤ ᱥᱟᱶᱦᱮᱫ ᱨᱤᱱ ᱚᱱᱚᱞᱤᱭᱟᱹ ᱠᱚᱣᱟᱜ ᱩᱫᱽᱜᱟᱹᱣ ᱫᱚ ᱱᱚᱣᱟ ᱠᱚ ᱯᱟᱛᱷᱟᱢ ᱠᱚ ᱠᱷᱚᱱ ᱜᱮ ᱦᱮᱡ ᱟᱹᱜᱩ ᱟᱠᱟᱱᱟ ᱟᱨ ᱱᱟᱣᱟ ᱱᱟᱣᱟ ᱚᱱᱚᱞᱤᱭᱟᱹ ᱚᱱᱚᱬᱦᱤᱭᱟᱹ ᱠᱚ ᱥᱤᱨᱡᱚᱱ ᱟᱠᱟᱱᱟ᱾ ᱱᱚᱣᱟ ᱯᱟᱛᱷᱟᱢ ᱥᱟᱶ ᱡᱚᱯᱲᱟᱣᱟᱱ ᱚᱱᱚᱞᱤᱭᱟᱹ ᱠᱚᱣᱟᱜ ᱧᱩᱛᱩᱢ ᱫᱚ ᱵᱮᱧᱡᱟᱢᱤᱱ, ᱵᱟᱹᱵᱩᱨᱟᱢ ᱥᱚᱨᱮᱱ, ᱭᱟᱠᱚᱵ ᱥᱚᱨᱮᱱ, ᱱᱩᱠᱟ ᱢᱟᱱᱰᱤ, ᱵᱟᱹᱨᱤᱭᱟᱹᱲ ᱥᱚᱨᱮᱱ, ᱡᱟᱞᱯᱟ ᱥᱚᱨᱮᱱ, ᱥᱚᱢᱚᱱ ᱵᱟᱥᱠᱮ, ᱥᱟᱢᱩᱭᱮᱞ ᱠᱤᱥᱠᱩ, ᱡᱳᱥᱮᱯᱷ ᱦᱟᱸᱥᱫᱟ ᱟᱨᱦᱚᱸ ᱟᱭᱢᱟ ᱚᱱᱚᱞᱤᱭᱟᱹ ᱠᱚ ᱛᱟᱦᱮᱸ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾